ᱦᱟᱨᱟᱜᱼᱟ ᱟᱨ ᱯᱷᱟᱸᱠᱟ ᱨᱮ ᱮᱴᱟᱜ ᱦᱚᱲᱮ ᱯᱟᱨᱚᱢᱚᱜᱼᱟ᱾ ᱚᱱᱟ ᱤᱭᱟᱹᱛᱮ ᱡᱟᱹᱛ ᱠᱷᱟᱹᱛᱤᱨ ᱛᱮ ᱞᱮ ᱱᱮᱦᱚᱨᱚᱜ ᱠᱟᱱᱟ ᱡᱮᱢᱚᱱ ᱱᱚᱰᱮ ᱠᱷᱚᱱ ᱟᱹᱰᱤ ᱩᱥᱟᱹᱨᱟ ᱠᱮᱱᱰᱤᱰᱮᱴ ᱠᱚ ᱚᱪᱚᱜᱮ ᱢᱟ, ᱧᱩᱛᱩᱢ ᱠᱚ ᱣᱤᱰᱨᱚᱭ ᱛᱟᱭ ᱢᱟ, ᱟᱨ ᱵᱟᱝᱠᱷᱟᱱ ᱱᱚᱣᱟ ᱪᱮᱛᱟᱱ ᱨᱮ ᱟᱞᱮ ᱡᱮ ᱟᱥᱟᱣᱟᱜ ᱵᱮᱥ ᱛᱮ ᱚᱠᱟᱴᱟᱜ ᱨᱩᱯ ᱧᱩᱛᱩᱢ᱾ ᱯᱟᱣᱩᱞ ᱴᱩᱰᱩ, ᱠᱚᱠᱲᱟᱡᱷᱟᱨ ᱰᱤᱥᱴᱨᱤᱠᱴ ᱠᱚᱢᱤᱴᱤ ᱟᱥᱟ ᱨᱮᱱ ᱯᱨᱮᱥᱤᱰᱮᱱᱴ᱾ ᱯᱟᱹᱦᱤᱞ ᱜᱮ ᱟᱯᱮ ᱥᱟᱝᱵᱟᱫᱤᱠ ᱵᱚᱭᱦᱟ ᱠᱚ ᱥᱟᱨᱦᱟᱣ ᱡᱚᱦᱟᱨ ᱞᱮ ᱮᱢᱟᱣᱟᱯᱮ ᱠᱟᱱᱟ᱾ ᱥᱟᱹᱨᱤᱜᱮ ᱛᱮᱦᱮᱧ ᱟᱹᱰᱤ ᱵᱟᱫᱽᱫᱷᱚ ᱠᱟᱛᱮ ᱯᱨᱮᱥ ᱢᱤᱴ ᱮᱢᱚᱜ ᱞᱮ ᱫᱩᱲᱩᱵ ᱱᱟ, ᱥᱮᱞᱮ ᱦᱚᱦᱚ ᱟᱯᱮᱭᱟ᱾ ᱯᱨᱮᱥ ᱢᱤᱴ ᱮᱢᱚᱜ ᱨᱮᱱᱟᱜ ᱟᱥᱚᱞ ᱡᱚᱥ ᱟᱨ ᱢᱚᱛᱞᱚᱵ ᱜᱮ ᱱᱚᱣᱟ ᱠᱟᱱᱟ, ᱡᱮᱦᱮᱛᱩ ᱟᱥᱟᱢ ᱨᱮᱱ ᱛᱟᱦᱮᱱ ᱠᱟᱱ ᱟᱹᱫᱤᱵᱟᱹᱥᱤ ᱠᱚ ᱟᱹᱰᱤ ᱟᱭᱢᱟ ᱥᱚᱢᱚᱥᱥᱟ ᱨᱮ ᱟᱹᱰᱤ ᱫᱤᱱ ᱠᱷᱚᱱ ᱢᱮᱱᱟᱜ ᱠᱚᱣᱟ᱾ ᱟᱨ ᱪᱟᱞᱟᱣᱮᱱ 1996 ᱥᱮᱫ ᱨᱮ ᱡᱟᱹᱛᱤᱜᱚᱛ ᱥᱚᱝᱜᱷᱚᱨᱥᱚ ᱦᱩᱭ ᱛᱟᱭᱚᱢ ᱨᱮ ᱢᱤᱢᱤᱫ ᱵᱟᱨ ᱵᱩᱫᱽᱫᱷᱤᱡᱤᱵᱤ ᱠᱚ ᱧᱮᱞ ᱠᱮᱫᱟ ᱡᱮᱢᱚᱱ ᱵᱷᱚᱵᱤᱥᱥᱚᱛᱟᱜ ᱫᱤᱱ ᱨᱮ ᱟᱹᱫᱤᱵᱟᱹᱥᱤ ᱥᱟᱱᱛᱟᱞ ᱩᱨᱟᱹᱣ ᱢᱩᱸᱰᱟᱹ ᱠᱚ ᱡᱮᱢᱚᱱ ᱱᱚᱝᱠᱟᱱᱟᱜ ᱥᱚᱢᱚᱥᱥᱟ ᱨᱮ ᱟᱞᱚ ᱠᱚ ᱯᱟᱲᱟᱜ᱾ ᱟᱨ ᱚᱱᱟ ᱞᱮᱠᱟᱛᱮ ᱢᱤᱢᱤᱫ ᱵᱩᱫᱽᱫᱷᱤᱡᱤᱵᱤ ᱠᱚ ᱟᱹᱭᱩᱨ ᱛᱮ ᱡᱟᱥᱴᱤᱱ ᱞᱟᱠᱲᱟ, ᱵᱚᱥᱠᱚ ᱪᱟᱨᱢᱟ ᱠᱚ, ᱯᱷᱤᱞᱤᱢᱚᱱ ᱦᱮᱢᱵᱨᱚᱢ, ᱟᱱᱫᱨᱤᱭᱟᱥ ᱢᱟᱨᱟᱱᱰᱤ, ᱡᱳᱥᱮᱯᱷ ᱢᱤᱸᱡᱽ, ᱱᱩᱠᱩ ᱠᱚᱣᱟᱜ ᱱᱮᱛᱨᱤᱛᱛᱚ ᱛᱮ ᱟᱥᱟ ᱡᱟᱱᱟᱢ ᱞᱮᱱᱟ 1996 ᱥᱚᱱ ᱨᱮᱱᱟᱜ 2 ᱡᱩᱞᱟᱭ ᱨᱮ᱾ ᱟᱨ ᱚᱱᱟ ᱟᱥᱟ ᱜᱮ ᱩᱱᱟᱹᱜ ᱫᱤᱱ ᱠᱷᱚᱱ ᱟᱱᱫᱳᱞᱚᱱ ᱟᱹᱜᱩ ᱠᱮᱫᱟᱭ᱾ ᱛᱚ ᱟᱱᱫᱳᱞᱚᱱ ᱟᱱᱫᱳᱞᱚᱱ ᱛᱮ ᱧᱮᱞ ᱮᱱᱟ ᱟᱹᱰᱤ ᱟᱭᱢᱟ ᱤᱥᱩ ᱜᱮ ᱱᱤᱛ ᱫᱷᱟᱹᱵᱤᱡ ᱛᱮ ᱵᱟᱝ ᱯᱩᱨᱟᱹᱣ ᱠᱟᱱᱟ, ᱤᱥᱩ ᱤᱥᱩ ᱜᱮ ᱛᱟᱦᱮᱱ ᱠᱟᱱᱟ᱾ ᱛᱚ ᱟᱥᱟᱭ ᱪᱤᱱᱛᱟᱹ ᱠᱮᱫᱟ ᱛᱤᱱᱟᱹᱜ ᱥᱚᱢᱚᱥᱥᱟ ᱢᱮᱱᱟᱜᱼᱟ, ᱡᱚᱛᱚ ᱥᱚᱢᱚᱥᱥᱟ ᱜᱮ ᱨᱟᱡᱽᱱᱤᱛᱤᱠ ᱛᱩᱞᱩᱡ ᱡᱚᱲᱟᱣ ᱠᱟᱱᱟ᱾ ᱟᱨ ᱨᱟᱡᱽᱱᱤᱛᱤᱠ ᱵᱷᱟᱵᱮ ᱜᱮ ᱱᱚᱣᱟ ᱥᱚᱢᱟᱫᱷᱟᱱ ᱡᱟᱹᱨᱩᱲᱟ᱾ ᱱᱤᱡᱮᱨ ᱨᱮᱱ ᱦᱚᱲ ᱮᱢᱮᱞᱮ ᱵᱮᱱᱟᱣ ᱠᱚ ᱡᱟᱹᱨᱩᱲᱟ, ᱮᱢᱯᱤ ᱵᱮᱱᱟᱣ ᱠᱚ ᱡᱟᱹᱨᱩᱲᱟ᱾ ᱛᱚ ᱛᱮᱦᱮᱧ ᱟᱵᱚᱨᱮᱱ ᱦᱚᱲ ᱮᱢᱮᱞᱮ ᱮᱢᱯᱤ ᱠᱚ ᱵᱮᱱᱟᱜ ᱠᱟᱱ ᱜᱮᱭᱟ, ᱢᱮᱱᱠᱷᱟᱱ ᱮᱴᱟᱜ ᱫᱚᱞ ᱠᱷᱚᱱ ᱟᱨ ᱮᱴᱟᱜ ᱚᱠᱚᱭ ᱫᱚ ᱪᱟ ᱵᱟᱜᱟᱱᱤᱭᱟ ᱵᱚᱱ ᱧᱩᱢᱮᱫ ᱠᱚ ᱩᱱᱠᱩᱣᱟᱜ ᱯᱟᱦᱴᱟ ᱥᱮᱱ ᱠᱷᱚᱱ ᱠᱚ ᱦᱩᱭᱩᱜ ᱠᱟᱱᱟ᱾ ᱛᱚ ᱚᱱᱟ ᱤᱭᱟᱹᱛᱮ ᱚᱠᱚᱭ ᱫᱚ ᱟᱹᱫᱤᱵᱟᱹᱥᱤ ᱡᱟᱹᱛᱤᱭᱚ ᱱᱟᱭᱚᱠ ᱮ ᱛᱟᱦᱮᱸ ᱠᱟᱱ ᱯᱨᱚᱫᱤᱯ ᱱᱟᱜᱽ, ᱱᱩᱭᱟᱜ ᱱᱮᱛᱨᱤᱛᱛᱚ ᱛᱮ ᱧᱮᱞ ᱫᱟᱲᱮᱭᱟᱫᱟ ᱵᱚᱱ ᱛᱷᱚᱲᱟ ᱫᱤᱱ ᱞᱟᱦᱟᱨᱮ ᱢᱤᱫᱴᱮᱱ ᱨᱟᱡᱽᱱᱤᱛᱤᱠ ᱫᱚᱞ ᱡᱟᱱᱟᱢ ᱦᱩᱭ ᱞᱮᱱᱟ ᱟᱥᱟᱣᱟᱜ ᱩᱢᱩᱞ ᱠᱷᱚᱱ᱾ ᱚᱱᱟ ᱯᱟᱨᱴᱤ ᱨᱮᱱᱟᱜ ᱧᱩᱛᱩᱢ ᱫᱚ ᱛᱟᱦᱮᱸ ᱠᱟᱱᱟ ᱡᱚᱭ ᱵᱷᱟᱨᱚᱛ ᱯᱟᱨᱴᱤ᱾ ᱟᱨ ᱡᱚᱭ ᱵᱷᱟᱨᱚᱛ ᱯᱟᱨᱴᱤ ᱟᱨ ᱟᱥᱟ ᱛᱟᱞᱟᱨᱮ ᱪᱮᱛᱟᱱ ᱨᱮ ᱱᱚᱝᱠᱟᱱᱟᱜ ᱜᱟᱯᱟᱞᱢᱟᱨᱟᱣ ᱛᱟᱦᱮᱸ ᱠᱟᱱᱟ ᱡᱮ ᱯᱚᱧᱪᱟᱭᱮᱛ ᱠᱚ ᱠᱷᱮᱞᱟ ᱠᱮᱫᱟ, ᱤᱱᱟᱹ ᱛᱟᱭᱚᱢ ᱵᱤᱴᱤᱥᱤ ᱨᱮᱭ ᱠᱷᱮᱞᱟᱭᱟ᱾ ᱟᱨ ᱵᱤᱴᱤᱥᱤ ᱨᱮ ᱠᱷᱮᱞᱟ ᱦᱚᱸ ᱱᱚᱝᱠᱟᱭ ᱠᱷᱮᱞᱟᱭᱟ, ᱡᱮᱦᱮᱛᱩ ᱯᱟᱹᱦᱤᱞ ᱫᱷᱟᱣ ᱮ ᱠᱷᱮᱞᱟᱭᱮᱫ ᱠᱟᱱᱛᱮ ᱡᱮᱢᱚᱱ ᱱᱚᱰᱮ ᱠᱷᱚᱱ ᱢᱤᱫᱴᱮᱱ ᱟᱭᱟᱜ ᱵᱷᱤᱴᱤ ᱵᱮᱱᱟᱣ ᱫᱟᱲᱮᱭᱟᱜ, ᱚᱱᱟ ᱞᱮᱠᱟ ᱦᱩᱫᱤᱥ ᱠᱟᱛᱮ ᱠᱷᱮᱞᱟᱭ ᱨᱮᱱᱟᱜ ᱥᱟᱵ ᱥᱟᱯᱲᱟᱣ ᱛᱟᱦᱮᱸ ᱠᱟᱱᱟ᱾ ᱟᱨ ᱱᱚᱝᱠᱟ ᱜᱮ ᱜᱟᱯᱟᱞᱢᱟᱨᱟᱣ ᱛᱟᱦᱮᱸ ᱠᱟᱱᱟ, ᱡᱟᱦᱟᱸ ᱡᱟᱭᱜᱟ ᱨᱮᱜᱮ ᱠᱷᱮᱞᱟᱭ ᱚᱱᱟ ᱡᱟᱭᱜᱟ ᱨᱮᱱ ᱟᱥᱟ ᱰᱤᱥᱴᱨᱤᱠᱴ ᱠᱚᱢᱤᱴᱤ, ᱥᱮᱱᱴᱨᱟᱞ ᱠᱚᱢᱤᱴᱤ ᱜᱟᱯᱟᱞᱢᱟᱨᱟᱣ ᱠᱟᱛᱮ ᱡᱮᱵᱷᱤᱯᱤ ᱨᱮᱱ ᱥᱟᱶ ᱠᱚ ᱜᱟᱯᱟᱞᱢᱟᱨᱟᱣᱟ ᱟᱨ ᱚᱠᱟ ᱡᱟᱭᱜᱟ ᱨᱮ ᱠᱷᱮᱞᱟᱭᱟ ᱵᱟᱝ ᱠᱷᱮᱞᱟᱭᱟ ᱚᱱᱟ ᱥᱤᱫᱽᱫᱷᱟᱱᱛᱚ ᱠᱚ ᱦᱟᱛᱟᱣᱟ᱾ ᱢᱮᱱᱠᱷᱟᱱ ᱛᱮᱦᱮᱧ ᱵᱟᱨᱚᱝᱵᱟᱨ ᱟᱞᱮ ᱞᱮ ᱢᱟᱱᱟᱭᱮᱫ ᱠᱟᱱ ᱛᱟᱦᱮᱱᱟ ᱥᱤᱨᱟᱢᱯᱩᱨ ᱥᱚᱢᱚᱥᱴᱤ ᱨᱮ ᱡᱮᱢᱚᱱ ᱠᱮᱱᱰᱤᱰᱮᱴ ᱡᱚᱭ ᱵᱷᱟᱨᱚᱛ ᱯᱟᱨᱴᱤ ᱠᱷᱚᱱ ᱟᱞᱚᱯᱮ ᱮᱢ ᱠᱚ ᱛᱟᱵᱚᱱᱟ᱾ ᱢᱮᱱᱠᱷᱟᱱ ᱢᱟᱱᱟ ᱛᱩᱞᱩᱡ ᱦᱚᱸ ᱡᱚᱛᱚ ᱴᱷᱤᱠ ᱜᱮ ᱛᱟᱦᱮᱸ ᱠᱟᱱᱟ, ᱜᱟᱯᱟᱞᱢᱟᱨᱟᱣ ᱴᱷᱤᱠ ᱜᱮ ᱛᱟᱦᱮᱸ ᱠᱟᱱᱟ, ᱢᱮᱱᱠᱷᱟᱱ ᱟᱞᱮ ᱟᱥᱟ ᱨᱮᱱ ᱥᱮᱱᱴᱨᱟᱞ ᱟᱨ ᱡᱮᱞᱟ ᱠᱚᱢᱤᱴᱤ ᱨᱮᱱ ᱠᱚ ᱧᱩᱛ ᱨᱮ ᱫᱚᱦᱚ ᱠᱟᱛᱮ ᱡᱚᱭ ᱵᱷᱟᱨᱚᱛ ᱯᱟᱨᱴᱤ ᱫᱚ ᱟᱡ ᱞᱮᱠᱟᱭ ᱠᱟᱹᱢᱤ ᱠᱮᱫᱟ ᱟᱨ ᱢᱩᱪᱟᱹᱫ ᱟᱜ ᱫᱤᱱ ᱨᱮ ᱞᱟᱥᱴ ᱴᱟᱭᱤᱢ ᱨᱮ ᱧᱩᱛᱩᱢᱮ ᱜᱷᱳᱥᱚᱱᱟ ᱠᱮᱫᱟ᱾ ᱛᱚ ᱱᱚᱣᱟ ᱟᱞᱮ ᱞᱮ ᱜᱚᱨᱤᱦᱚᱱᱟ ᱞᱮ ᱮᱢᱟᱣᱟᱜ ᱠᱟᱱᱟ, ᱟᱨ ᱞᱮ ᱟᱦᱵᱟᱱᱟᱭ ᱠᱟᱱᱟ ᱡᱚᱭ ᱵᱷᱟᱨᱚᱛ ᱯᱟᱨᱴᱤ ᱨᱮᱱ ᱥᱮᱱᱴᱨᱟᱞ ᱯᱨᱮᱥᱤᱰᱮᱱᱴ, ᱡᱮᱢᱚᱱ ᱟᱹᱰᱤ ᱩᱥᱟᱹᱨᱟ ᱚᱠᱚᱭᱴᱟᱜ ᱠᱮᱱᱰᱤᱰᱮᱴ ᱮ ᱮᱢ ᱠᱟᱫᱮ ᱱᱩᱭᱟᱜ ᱧᱩᱛᱩᱢ ᱚᱸᱰᱮ ᱠᱷᱚᱱᱮ ᱩᱴᱷᱟᱹᱣ ᱛᱟᱭ ᱢᱟ, ᱟᱨ ᱵᱟᱝᱠᱷᱟᱱ ᱫᱚ ᱱᱚᱰᱮ ᱟᱥᱟ ᱫᱚ ᱵᱟᱹᱱᱩᱭᱟ᱾ ᱡᱩᱫᱤ ᱵᱟᱭ ᱩᱴᱷᱟᱹᱣ ᱛᱟᱭᱟ ᱛᱚ ᱡᱚᱭ ᱵᱷᱟᱨᱚᱛ ᱯᱟᱨᱴᱤ ᱨᱮ ᱠᱚᱠᱲᱟᱡᱷᱟᱲ ᱰᱤᱥᱴᱨᱤᱠᱴ ᱨᱮ ᱟᱥᱟ ᱫᱚ ᱥᱚᱢᱚᱨᱛᱷᱚᱱ ᱵᱟᱹᱱᱩᱭᱟ᱾ ᱡᱟᱹᱨᱩᱲ ᱯᱟᱲᱟᱜ ᱠᱷᱟᱡ ᱯᱚᱨᱚᱵᱚᱨᱛᱤ ᱴᱟᱭᱚᱢ ᱨᱮ ᱡᱚᱭ ᱵᱷᱟᱨᱚᱛ ᱯᱟᱨᱴᱤ ᱠᱚᱠᱲᱟᱡᱷᱟᱲ ᱰᱤᱥᱴᱨᱤᱠᱴ ᱨᱮ ᱟᱥᱟᱭ ᱵᱚᱭᱠᱚᱴᱟ, ᱱᱚᱰᱮ ᱵᱚᱞᱚᱜ ᱞᱟᱹᱜᱤᱫ ᱡᱟᱭᱜᱟ ᱵᱟᱭ ᱮᱢᱟᱣᱟᱭᱟ᱾ ᱤᱱᱟᱹᱜ ᱫᱷᱟᱹᱵᱤᱡ ᱛᱟᱲᱟᱢ ᱞᱟᱹᱜᱤᱫ ᱞᱮ ᱨᱮᱰᱤ ᱜᱮᱭᱟ, ᱠᱟᱨᱚᱱ ᱡᱟᱹᱛᱤᱭᱚ ᱥᱟᱨᱛᱷᱚ ᱛᱮ ᱛᱮᱦᱮᱧ ᱱᱚᱣᱟ ᱠᱚᱞᱚᱱᱤ ᱮᱨᱤᱭᱟ ᱨᱮᱱ ᱟᱹᱫᱤᱵᱟᱹᱥᱤ ᱠᱚ ᱡᱚᱛᱚ ᱢᱤᱫ ᱢᱚᱛ ᱨᱮᱠᱚ ᱦᱮᱡ ᱟᱠᱟᱱᱟ᱾ ᱟᱨ ᱱᱤᱛᱚᱜ ᱢᱤᱫᱴᱮᱱ ᱵᱚᱱ ᱧᱮᱞ ᱫᱟᱲᱮᱭᱟᱜ ᱠᱟᱱᱟ, ᱩᱭᱱᱤᱝ ᱯᱚᱡᱤᱥᱚᱱ ᱨᱮᱱ ᱟᱵᱚᱨᱮᱱ ᱢᱟᱨᱮ EM Wilson ᱦᱟᱸᱥᱫᱟ ᱢᱮᱱᱟᱭᱟ᱾ ᱛᱚ ᱚᱱᱟ ᱤᱭᱟᱹᱛᱮ ᱟᱞᱮ ᱞᱮ ᱱᱮᱦᱚᱨ ᱮᱫᱟ ᱡᱮᱢᱚᱱ ᱡᱚᱭ ᱵᱷᱟᱨᱚᱛ ᱯᱟᱨᱴᱤ ᱠᱷᱚᱱ ᱴᱤᱠᱤᱴ ᱟᱞᱚ ᱠᱚ ᱮᱢ᱾ ᱡᱩᱫᱤ ᱡᱚᱭ ᱵᱷᱟᱨᱚᱛ ᱯᱟᱨᱴᱤ ᱠᱷᱚᱱ ᱴᱤᱠᱤᱴ ᱠᱚ ᱮᱢᱟ, ᱛᱚᱵᱮ ᱵᱟᱱᱟ ᱦᱚᱲ ᱠᱤᱱ ᱦᱟᱨᱟᱜᱼᱟ ᱟᱨ ᱯᱷᱟᱸᱠᱟ ᱨᱮ ᱮᱴᱟᱜ ᱦᱚᱲᱮ ᱯᱟᱨᱚᱢᱚᱜᱼᱟ᱾ ᱚᱱᱟ ᱤᱭᱟᱹᱛᱮ ᱡᱟᱹᱛ ᱠᱷᱟᱹᱛᱤᱨ ᱛᱮ ᱞᱮ ᱱᱮᱦᱚᱨᱚᱜ ᱠᱟᱱᱟ ᱡᱮᱢᱚᱱ ᱱᱚᱰᱮ ᱠᱷᱚᱱ ᱟᱹᱰᱤ ᱩᱥᱟᱹᱨᱟ ᱠᱮᱱᱰᱤᱰᱮᱴ ᱠᱚ ᱚᱪᱚᱜᱮ ᱢᱟ, ᱧᱩᱛᱩᱢ ᱠᱚ ᱣᱤᱰᱨᱚᱭ ᱛᱟᱭ ᱢᱟ, ᱟᱨ ᱵᱟᱝᱠᱷᱟᱱ ᱱᱚᱣᱟ ᱪᱮᱛᱟᱱ ᱨᱮ ᱟᱞᱮ ᱡᱮ ᱟᱥᱟᱣᱟᱜ ᱵᱮᱥ ᱛᱮ ᱚᱠᱟᱴᱟᱜ ᱨᱩᱯ ᱧᱩᱛᱩᱢ ᱠᱟᱛᱮ ᱠᱚ ᱢᱮᱱᱫᱟ, ᱟᱥᱟ ᱡᱚᱱᱢᱚ ᱟᱠᱟᱫ ᱢᱮᱱ ᱠᱟᱛᱮ ᱟᱥᱟ ᱥᱚᱢᱚᱨᱛᱷᱚᱱ ᱠᱚ ᱮᱢᱟ, ᱛᱚ ᱚᱱᱟ ᱫᱚ ᱡᱮᱢᱚᱱ ᱡᱚᱱᱚᱥᱟᱫᱷᱟᱨᱚᱱ ᱯᱮ ᱵᱟᱰᱟᱭ ᱠᱟᱜ, ᱡᱩᱫᱤ ᱱᱚᱰᱮ ᱠᱷᱚᱱ ᱠᱮᱱᱰᱤᱰᱮᱴᱟᱜ ᱧᱩᱛᱩᱢ ᱵᱟᱠᱚ ᱩᱴᱷᱟᱹᱣ ᱛᱟᱭᱟ, ᱛᱚ ᱱᱚᱰᱮ ᱫᱚ ᱡᱮ ᱠᱞᱤᱭᱟᱨ ᱠᱚᱜ ᱯᱮ, ᱟᱥᱟ ᱫᱚ ᱵᱟᱹᱱᱩᱭᱟ᱾ ᱱᱟ ᱰᱤᱥᱴᱨᱤᱠᱴ ᱢᱮᱱᱟᱭᱟ, ᱱᱟ ᱟᱧᱪᱚᱞᱤᱠ ᱢᱮᱱᱟᱭᱟ, ᱱᱟ ᱥᱮᱱᱴᱨᱟᱞ ᱠᱚᱢᱤᱴᱤ ᱢᱮᱱᱟᱭᱟ, ᱚᱠᱚᱭ ᱜᱮ ᱱᱚᱰᱮ ᱫᱚ ᱵᱟᱹᱱᱩᱜ ᱠᱚᱣᱟ᱾ ᱚᱱᱟ ᱤᱭᱟᱹᱛᱮ ᱵᱟᱨᱚᱝᱵᱟᱨ ᱞᱮ ᱱᱮᱦᱚᱨ ᱫᱟ, ᱡᱮᱢᱚᱱ ᱟᱞᱮ ᱥᱟᱶ ᱵᱤᱱᱟᱹ ᱜᱟᱯᱟᱞᱢᱟᱨᱟᱣ ᱛᱮ ᱱᱚᱣᱟ ᱡᱤᱱᱤᱥ ᱦᱩᱭ ᱠᱟᱱᱟ, ᱱᱚᱰᱮ ᱠᱷᱚᱱ ᱠᱮᱱᱰᱤᱰᱮᱴᱟᱜ ᱧᱩᱛᱩᱢ ᱩᱴᱷᱟᱹᱣ ᱛᱟᱭ, ᱟᱨ ᱵᱟᱝᱠᱷᱟᱱ ᱚᱱᱟ ᱠᱷᱚᱱ ᱮᱜᱮᱱᱥᱴ ᱨᱮ ᱟᱞᱮ ᱛᱟᱲᱟᱢ ᱞᱟᱹᱜᱤᱫ ᱞᱮ ᱵᱟᱫᱽᱫᱷᱚᱜᱼᱟ, ᱟᱨ ᱯᱚᱨᱚᱵᱚᱨᱛᱤ ᱥᱚᱢᱚᱭ ᱨᱮ ᱠᱚᱠᱲᱟᱡᱷᱟᱲ ᱰᱤᱥᱴᱨᱤᱠᱴ ᱨᱮ ᱡᱚᱭ ᱵᱷᱟᱨᱚᱛ ᱯᱟᱨᱴᱤ ᱞᱮ ᱵᱚᱭᱠᱚᱴᱟ᱾ ᱱᱚᱣᱟ ᱠᱚ ᱩᱫᱽᱫᱮᱥᱥᱚ ᱠᱟᱛᱮ ᱜᱮ ᱛᱮᱦᱮᱧ ᱟᱞᱮ ᱱᱚᱰᱮ ᱠᱚᱠᱲᱟᱡᱷᱟᱲ ᱰᱤᱥᱴᱨᱤᱠᱴ ᱠᱚᱢᱤᱴᱤ ᱯᱨᱮᱥ ᱢᱤᱴ ᱮᱢᱚᱜ ᱞᱟᱹᱜᱤᱫ ᱞᱮ ᱦᱩᱭ ᱦᱚᱪᱚ ᱟᱠᱟᱫᱼᱟ᱾